ᱵᱟᱥᱠᱮ ᱟᱠᱟᱫᱟ᱾ ᱛᱮᱦᱮᱧ ᱫᱚᱞᱮ ᱵᱟᱥᱠᱮ ᱟᱠᱟᱫᱟ᱾ ᱟᱹᱰᱤ ᱮᱴᱟᱜ ᱡᱚᱢᱠᱟᱣ, ᱢᱟᱱᱮ ᱡᱟᱛᱨᱟ ᱯᱟᱹᱴᱤ ᱛᱤᱥ ᱦᱚᱸ ᱱᱚᱝᱠᱟ ᱡᱚᱢᱠᱟᱣ ᱵᱟᱹᱧ ᱧᱮᱞ ᱞᱮᱫᱟ᱾ ᱦᱤᱨᱟᱹ ᱥᱟᱜᱚᱨ ᱦᱮᱡ ᱠᱟᱛᱮ ᱱᱚᱝᱠᱟ ᱡᱚᱢᱠᱟᱣ ᱤᱧ ᱵᱩᱡᱷᱟᱹᱣ ᱠᱮᱜᱼᱟ᱾ ᱳ, ᱠᱚᱲᱟᱢ ᱠᱚ ᱠᱷᱟᱹᱞᱤ ᱚᱠᱟ ᱞᱮᱠᱟ ᱪᱚᱧ ᱵᱩᱡᱷᱟᱹᱣ ᱪᱟᱵᱟ ᱠᱮᱜᱼᱟ, ᱢᱟᱱᱮ᱾ ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱤᱛᱚᱜ ᱫᱚ ᱵᱚᱨᱛᱚᱢᱟᱱ ᱦᱟᱸᱜ ᱯᱩᱨᱟᱹ ᱱᱟᱦᱟᱜ ᱠᱮᱢᱯ ᱛᱮᱞᱮ ᱥᱮᱴᱮᱨ ᱴᱷᱤᱠ ᱩᱛᱟᱹᱨ ᱟᱠᱟᱱᱟ᱾ ᱛᱚ ᱥᱮᱴᱮᱨ ᱴᱷᱤᱠ ᱠᱟᱛᱮ ᱦᱟᱸᱜ ᱱᱤᱛᱚᱜ ᱫᱚ ᱮᱠᱪᱩᱭᱮᱞᱤ ᱟᱞᱮ ᱫᱚ ᱠᱚᱲᱟ ᱠᱚ ᱪᱮᱫ ᱠᱚ ᱪᱤᱠᱟᱹᱭᱮᱜᱼᱟ, ᱩᱱᱠᱩ ᱜᱤᱧ ᱧᱮᱞ ᱧᱚᱜ ᱦᱚᱪᱚ ᱯᱮ ᱛᱟᱵᱚᱱᱟ ᱟᱨ ᱩᱱᱠᱩᱣᱟᱜ ᱢᱚᱪᱟ ᱠᱷᱚᱱ ᱪᱮᱫ ᱠᱚ ᱞᱟᱹᱭ ᱦᱚᱪᱚᱜᱼᱟ, ᱚᱱᱟ ᱠᱚᱵᱚᱱ ᱟᱸᱡᱚᱢ ᱥᱟᱸᱜᱮ ᱧᱚᱜᱟ, ᱪᱮᱫ ᱠᱚᱠᱚ ᱞᱟᱹᱭ ᱦᱚᱪᱚᱭᱮᱜᱼᱟ᱾ ᱛᱚᱵᱮ ᱴᱷᱤᱠ ᱜᱮᱭᱟ, ᱩᱱᱠᱩ ᱠᱚᱲᱟ ᱴᱷᱮᱱ ᱜᱤᱧ ᱪᱟᱞᱟᱣ ᱧᱚᱜ ᱞᱮᱱ ᱜᱮ᱾ ᱛᱚ ᱧᱮᱞ ᱫᱟᱲᱮᱭᱟᱠᱚ ᱠᱟᱱ ᱛᱟᱵᱚᱱᱟ ᱯᱮ, ᱱᱩᱠᱩ ᱫᱚ ᱦᱩᱭᱩᱜ ᱠᱟᱱᱟ ᱠᱚ ᱦᱤᱨᱟᱹ ᱥᱟᱜᱚᱨ ᱨᱤᱱ ᱠᱚᱲᱟ, ᱥᱟᱶᱛᱮ ᱤᱧ ᱦᱚᱸ ᱠᱚᱲᱟ ᱜᱮ ᱱᱟᱜ ᱦᱤᱨᱟᱹ ᱥᱟᱜᱚᱨ ᱨᱤᱱᱤᱡ ᱦᱚᱸ, ᱤᱧ ᱦᱚᱸ ᱵᱟᱹᱧ ᱵᱟᱫᱚᱜ ᱠᱟᱱᱟ ᱱᱟᱜ ᱵᱟᱫ ᱫᱚ᱾ ᱛᱚ ᱧᱮᱞ ᱫᱟᱲᱮᱭᱟᱠᱚ ᱠᱟᱱ ᱛᱟᱵᱚᱱᱟ ᱯᱮ ᱦᱤᱨᱟᱹ ᱥᱟᱜᱚᱨ ᱨᱤᱱ ᱠᱚᱲᱟ ᱪᱮᱫ ᱠᱚ ᱪᱤᱠᱟᱹᱭᱮᱜᱼᱟ᱾ ᱱᱚᱣᱟ ᱫᱚ ᱮᱠᱪᱩᱭᱮᱞᱤ ᱱᱟᱦᱟᱜ ᱪᱮᱫ ᱠᱚ ᱯᱩᱴᱩᱨᱮᱜᱼᱟ ᱵᱷᱟᱞᱟ? ᱦᱟᱯᱮ ᱥᱮ ᱵᱚᱱ ᱧᱮᱞ ᱠᱩᱞᱤ ᱧᱚᱜ ᱞᱮᱠᱚ ᱜᱮ, ᱪᱮᱫ ᱠᱚ ᱯᱩᱴᱩᱨᱮᱜᱼᱟ ᱱᱚᱝᱠᱟ ᱫᱚ ᱵᱷᱟᱞᱟ ᱵᱟᱨ ᱛᱤ ᱛᱮ ᱜᱚᱦᱚᱲ ᱠᱟᱛᱮᱫ ᱫᱚ᱾ ᱟᱪᱪᱷᱟ ᱵᱷᱟᱹᱭ, ᱱᱚᱣᱟ ᱫᱚ ᱪᱮᱫ ᱠᱟᱱ ᱛᱟᱵᱚᱱᱟ? ᱱᱩᱭ ᱫᱚ ᱪᱤᱞᱤ ᱦᱟᱸᱜ ᱵᱚᱱ ᱯᱩᱴᱩᱨᱮ ᱠᱟᱱ ᱞᱮᱠᱟᱧ ᱧᱮᱞᱮ ᱠᱟᱱ? ᱱᱩᱭ ᱫᱚ ᱱᱟᱦᱟᱜ ᱵᱚᱭᱦᱟ ᱜᱮᱰᱮ ᱠᱟᱱᱟᱭ᱾ ᱜᱮᱰᱮ ᱠᱮᱢᱯ ᱠᱷᱚᱱᱟᱜ ᱱᱤᱛᱚᱜ ᱢᱟᱞᱮ ᱥᱮᱴᱮᱨ ᱟᱠᱟᱱᱟ, ᱦᱳᱭ, ᱮᱱᱟᱝ ᱥᱮᱛᱟᱜ ᱨᱮ᱾ ᱦᱳᱭ, ᱦᱳᱭ᱾ ᱟᱫᱚ ᱜᱮᱰᱮ ᱡᱤᱞ ᱢᱟᱜᱟᱣ ᱧᱚᱜ ᱟᱠᱟᱱᱟ, ᱡᱚᱢ ᱧᱚᱜ ᱦᱩᱭᱩᱜᱼᱟ᱾ ᱦᱳᱭ᱾ ᱪᱮᱠᱟᱛᱮ ᱠᱮᱢᱯ ᱥᱮᱴᱮᱨᱚᱜ ᱠᱷᱟᱱ ᱰᱮᱞᱤ ᱜᱮ ᱱᱟᱦᱟᱜ ᱜᱮᱰᱮ ᱡᱤᱞ ᱫᱚ ᱡᱚᱢ ᱦᱩᱭᱩᱜ ᱡᱚᱢ ᱦᱩᱭᱩᱜ ᱠᱟᱱᱟ᱾ ᱦᱮᱸ᱾ ᱢᱟᱱᱮ ᱱᱟᱦᱟᱜ ᱵᱚᱱ ᱠᱷᱟᱹᱞᱤ ᱡᱚᱛᱚ ᱦᱚᱲ ᱫᱚ ᱢᱟ ᱠᱷᱟᱹᱞᱤ ᱰᱮᱱᱥᱚᱨ ᱠᱚᱲᱟ ᱜᱮ ᱱᱟᱦᱟᱜ ᱱᱚᱣᱟ᱾ ᱡᱚᱛᱚ ᱦᱚᱲ ᱵᱟᱲᱟᱭ ᱥᱟᱴᱟ ᱵᱚᱭᱦᱟ, ᱯᱮ ᱯᱩᱱᱭᱟᱹ ᱫᱚ᱾ ᱟᱫᱚ ᱢᱟᱱᱮ ᱰᱷᱮᱨ ᱫᱚ ᱵᱟᱝ ᱟᱹᱜᱩ ᱠᱟᱱᱟ, ᱟᱫᱚ ᱱᱩᱠᱩ ᱦᱚᱸ ᱚᱵᱷᱟᱵᱽ ᱨᱮᱠᱚ ᱧᱟᱢ ᱮᱱᱟ, ᱠᱤᱱᱛᱩ ᱟᱹᱰᱤ ᱚᱵᱷᱟᱵᱽ ᱡᱟᱦᱟᱸ ᱠᱷᱚᱱ ᱯᱨᱳᱜᱨᱟᱢ ᱠᱚ ᱥᱮ ᱠᱷᱚᱱ ᱥᱮᱴᱮᱨ ᱞᱮᱱᱠᱷᱟᱱ ᱱᱩᱠᱩ ᱫᱚ ᱱᱤᱦᱟᱹᱛ ᱠᱟᱹᱡ ᱢᱟᱱᱮ ᱜᱮᱰᱮ ᱡᱤᱞ ᱫᱚ ᱦᱟᱸᱜ ᱞᱮ ᱡᱚᱢ ᱧᱚᱜ ᱜᱮᱭᱟ ᱱᱟᱦᱟᱜ᱾ ᱥᱟᱶᱛᱮ ᱟᱨᱦᱚᱸ ᱢᱮᱱᱟᱜ ᱠᱤᱱ ᱛᱟᱵᱚᱱᱟ ᱜᱳᱵᱤᱱᱫᱚ ᱵᱷᱟᱹᱭ ᱛᱤᱠᱤᱱ, ᱱᱚᱛᱮ ᱨᱮ ᱪᱮᱫ ᱠᱤᱱ ᱪᱤᱠᱟᱹᱭᱟ? ᱵᱷᱟᱹᱭ, ᱚᱠᱟ ᱞᱮᱠᱟ? ᱦᱚᱸ, ᱴᱷᱤᱠ ᱜᱮ, ᱟᱹᱞᱤᱧ ᱦᱚᱸ ᱚᱱᱠᱟ ᱜᱮ᱾ ᱯᱩᱴᱩᱨ ᱦᱚᱲ᱾ ᱯᱩᱴᱩᱨ ᱦᱚᱲ ᱵᱟ, ᱜᱮᱰᱮ ᱯᱩᱴᱩᱨ ᱦᱚᱲ᱾ ᱟᱹᱞᱤᱧ ᱫᱚ ᱜᱮᱫ ᱦᱚᱲ᱾ ᱚ ᱦᱚᱸ᱾ ᱟᱹᱞᱤᱧ ᱫᱚ ᱦᱚᱴᱚᱜ ᱨᱮᱜᱮ ᱞᱤᱧ ᱜᱮᱫ ᱠᱚᱣᱟ᱾ ᱦᱚᱴᱚᱜ ᱨᱮᱵᱤᱱ ᱜᱚᱡ ᱠᱚᱣᱟ, ᱡᱟᱦᱟᱸ ᱨᱮᱫᱚ ᱵᱟᱝᱟ? ᱯᱩᱨᱟᱹ ᱦᱟᱸᱰᱮ ᱩᱛᱟᱹᱨ ᱜᱮ ᱵᱟ? ᱦᱮᱸ᱾ ᱰᱟᱭᱨᱮᱠᱴ᱾ ᱟᱪᱪᱷᱟ᱾ ᱟᱪᱪᱷᱟ, ᱛᱮᱦᱮᱧᱟᱜ ᱟᱵᱚ ᱱᱚᱣᱟ ᱜᱮᱰᱮ ᱯᱷᱤᱥᱴ ᱫᱚ ᱯᱩᱨᱟᱹ ᱡᱚᱢᱠᱟᱜ ᱠᱟᱱᱟ ᱛᱚ? ᱯᱩᱨᱟᱹ ᱡᱚᱢᱠᱟᱜᱼᱟ᱾ ᱢᱟᱱᱮ ᱟᱵᱚ ᱵᱚᱱ ᱡᱚᱢᱠᱟᱣ ᱠᱮᱫ, ᱢᱟᱱᱮ ᱟᱵᱚᱣᱟᱜ ᱡᱟᱛᱨᱟ ᱯᱟᱹᱴᱤ ᱯᱩᱨᱟᱹ ᱡᱚᱢᱠᱟᱣ ᱨᱮᱜᱮ ᱦᱟᱸᱜ ᱛᱟᱦᱮᱱ ᱠᱟᱱ ᱛᱟᱵᱚᱱᱟ ᱱᱟᱜ᱾ ᱛᱟᱦᱚᱞᱮ ᱱᱚᱜᱼᱚ ᱱᱚᱝᱠᱟ ᱯᱩᱨᱟᱹ ᱡᱚᱢᱠᱟᱣ ᱞᱮ ᱪᱟᱹᱞᱩ ᱠᱟᱜᱼᱟ᱾ ᱢᱟᱱᱮ ᱯᱩᱨᱟᱹ ᱡᱚᱢ ᱪᱮᱛᱟᱱ ᱨᱮ᱾ ᱡᱚᱢ ᱪᱮᱛᱟᱱ ᱨᱮ᱾ ᱛᱟᱯᱚᱨᱮ ᱦᱟᱱᱛᱮ ᱨᱮ ᱟᱨᱦᱚᱸ ᱪᱩᱞᱦᱟᱹ ᱨᱮ᱾ ᱵᱮᱱᱟᱣ ᱪᱟᱹᱞᱩ ᱠᱟᱱᱟ᱾ ᱦᱮᱸ᱾ ᱟᱨ ᱪᱩᱞᱦᱟᱹ ᱨᱮᱢᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱫᱟᱜ ᱠᱚᱢᱟ ᱯᱩᱨᱟᱹ ᱞᱚᱞᱚ ᱴᱷᱤᱠ ᱠᱟᱱᱟ᱾ ᱱᱚᱜᱼᱚᱭ ᱱᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱞᱚᱞᱚ ᱠᱟᱛᱮ ᱱᱚᱰᱮ ᱱᱟᱜ ᱤᱭᱟᱹ ᱥᱟᱸᱵᱟᱣ ᱦᱩᱭᱩᱜ ᱠᱟᱱᱟ ᱫᱟᱜ ᱨᱮ, ᱟᱨ ᱚᱱᱛᱮ ᱨᱮ ᱯᱩᱴᱩᱨ ᱦᱩᱭᱩᱜ ᱠᱟᱱᱟ᱾ ᱟᱨ ᱥᱟᱶᱛᱮ ᱨᱮ ᱱᱟᱜ ᱱᱚᱜᱼᱚ ᱱᱚᱝᱠᱟ ᱠᱚ ᱞᱟᱹᱭᱟ᱾ ᱟᱪᱪᱷᱟ, ᱱᱩᱭ ᱫᱚ ᱪᱤᱞᱤ ᱠᱟᱱᱟ? ᱥᱟᱺᱰᱤ ᱠᱟᱱ ᱛᱟᱦᱮᱸᱫ᱾ ᱱᱩᱭ ᱫᱚ ᱥᱟᱺᱰᱤ ᱠᱟᱱ ᱛᱟᱦᱮᱸᱫ, ᱵᱟ? ᱢᱟᱱᱮ ᱟᱹᱰᱤᱭᱟᱹ ᱠᱟᱱᱟᱭ᱾ ᱟᱹᱰᱤᱭᱟᱹ ᱠᱟᱱᱟᱭ ᱱᱟᱦᱟᱜ, ᱵᱟ? ᱟᱨ ᱱᱩᱭ ᱫᱚ, ᱱᱩᱭ ᱫᱚ? ᱱᱩᱭ ᱫᱚ ᱮᱸᱜᱟᱜ ᱠᱟᱱᱟᱭ᱾ ᱮᱸᱜᱟᱜ ᱠᱟᱱᱟ, ᱵᱟ? ᱥᱟᱺᱰᱤ ᱮᱸᱜᱟᱜ᱾ ᱦᱮᱸ᱾ ᱟᱨ ᱦᱟᱹᱱᱤ ᱫᱚ? ᱚᱸᱰᱮ ᱦᱚᱸ᱾ ᱱᱚᱣᱟ ᱫᱚ ᱟᱹᱰᱤᱭᱟᱹ ᱠᱟᱱᱟᱭ᱾ ᱟᱹᱰᱤᱭᱟᱹ ᱠᱟᱱᱟ᱾ ᱟᱨ ᱦᱟᱹᱱᱤ ᱫᱚ? ᱮᱸᱜᱟ ᱠᱟᱱᱟ᱾ ᱮᱸᱜᱟ ᱠᱟᱱᱟ᱾ ᱮᱸᱜᱟ ᱠᱟᱱᱟ᱾ ᱢᱟᱱᱮ ᱵᱟᱨᱭᱟ ᱟᱹᱰᱤᱭᱟᱹ, ᱵᱟᱨᱭᱟ ᱮᱸᱜᱟ᱾ ᱮᱸᱜᱟ, ᱢᱟᱱᱮ ᱢᱮᱥᱟ ᱠᱟᱛᱮ ᱱᱟᱦᱟᱜ ᱛᱮᱦᱮᱧ ᱞᱮ ᱯᱩᱨᱟᱹ ᱞᱮ ᱪᱟᱸᱜᱟ᱾ ᱪᱟᱸᱜᱟ᱾ ᱮᱸᱜᱟ ᱥᱟᱺᱰᱤ ᱢᱮ᱾ ᱟᱫᱚ ᱟᱨ ᱯᱩᱱᱚ ᱵᱷᱟᱭ ᱢᱟ ᱯᱩᱨᱟᱹ ᱵᱤᱱᱴᱤ ᱥᱟᱵ ᱠᱟᱛᱮ ᱟᱹᱪᱩᱨᱚᱜ ᱠᱟᱱᱟ, ᱯᱩᱨᱟᱹ ᱦᱚᱴᱚᱜ ᱨᱮᱜᱮ ᱠᱷᱮᱯ ᱠᱷᱮᱯ ᱮ ᱮᱢᱟ ᱠᱚ ᱠᱟᱱᱟ᱾ ᱟᱪᱪᱷᱟ, ᱯᱩᱱᱚ ᱵᱷᱟᱭ, ᱦᱚᱸ᱾ ᱱᱚᱣᱟ ᱜᱮᱰᱮ ᱜᱮᱫ ᱴᱨᱮᱱᱤᱝ ᱫᱚ ᱛᱤᱥ ᱠᱷᱚᱱ ᱵᱤᱱ ᱥᱮᱬᱟ ᱟᱠᱟᱫᱟ? ᱵᱟᱝᱟ, ᱱᱚᱣᱟ ᱫᱚ ᱱᱟᱜ ᱡᱟᱦᱳ ᱟᱹᱞᱤᱧ ᱟᱡ ᱛᱮᱜᱮᱞᱤᱧ ᱥᱮᱬᱟ ᱤᱫᱤ ᱠᱮᱫᱟ, ᱦᱚᱲ ᱠᱚ ᱧᱮᱞ ᱧᱮᱞ ᱛᱮ᱾ ᱧᱮᱞ ᱧᱮᱞ ᱛᱮ ᱵᱟ? ᱦᱳᱭ, ᱦᱳᱭ᱾ ᱡᱟᱦᱟᱸ ᱱᱚᱰᱮ ᱫᱚᱠᱚ ᱥᱟᱵ ᱠᱚᱣᱟ, ᱛᱟᱯᱚᱨᱮ ᱠᱚ ᱮᱢᱟ ᱠᱚᱣᱟ ᱱᱟᱜ ᱵᱟ, ᱠᱷᱮᱛᱮᱡ ᱢᱮᱱᱛᱮ ᱵᱟ? ᱦᱳᱭ᱾ ᱚ ᱦᱚᱸ᱾ ᱛᱟᱦᱚᱞᱮ ᱢᱟ ᱟᱹᱰᱤ ᱱᱟᱯᱟᱭ ᱠᱟᱛᱷᱟ᱾ ᱡᱟᱦᱟᱸᱭ ᱫᱚ ᱠᱟᱛᱷᱟ ᱦᱩᱭᱩᱜ ᱠᱟᱱᱟ, ᱥᱤᱢ ᱜᱮᱰᱮ ᱠᱚᱫᱚ ᱜᱚᱡ ᱫᱚ ᱵᱟᱠᱚ ᱵᱷᱚᱨᱥᱟᱭᱟ᱾ ᱦᱳᱭ᱾ ᱟᱹᱵᱤᱱ ᱵᱤᱱ ᱵᱷᱚᱨᱥᱟᱭᱮᱫᱼᱟ, ᱡᱟᱦᱟᱸ ᱟᱹᱵᱤᱱ ᱫᱣᱟᱨᱟ ᱛᱮ ᱟᱞᱮ ᱦᱚᱸ, ᱢᱟ ᱟᱹᱵᱤᱱ ᱵᱤᱱ ᱜᱚᱡ ᱠᱚᱣᱟ, ᱡᱷᱚᱛᱚ ᱦᱚᱲ ᱛᱮᱵᱚᱱ ᱡᱚᱢ ᱠᱚᱣᱟ᱾ ᱦᱳᱭ᱾ ᱱᱚᱣᱟ ᱜᱮ ᱟᱹᱰᱤ ᱢᱤᱫᱴᱤᱡ ᱢᱟᱨᱟᱝ ᱠᱟᱛᱷᱟ ᱠᱟᱱᱟ, ᱦᱮᱸ ᱥᱮ ᱵᱟᱝ? ᱥᱤᱢ ᱠᱚᱫᱚ ᱞᱤᱧ ᱜᱚᱡ ᱵᱟᱲᱟ ᱞᱮᱫ ᱠᱚᱣᱟ, ᱟᱫᱚ ᱜᱮᱰᱮ ᱫᱚ ᱱᱟᱜ ᱛᱮᱦᱮᱧ ᱱᱟᱣᱟ ᱜᱮ᱾ ᱮᱱᱛᱮ ᱨᱮᱦᱚᱸ ᱵᱷᱟᱜᱮ ᱜᱮᱞᱤᱧ ᱜᱚᱡ ᱟᱠᱟᱫ ᱠᱚᱣᱟ᱾ ᱡᱟᱦᱟᱸ ᱴᱨᱮᱱᱤᱝ ᱵᱤᱱ ᱧᱟᱢ ᱠᱮᱜᱼᱟ ᱛᱚ, ᱥᱤᱢ ᱴᱷᱮᱱ ᱠᱷᱚᱱ ᱮᱛᱚᱦᱚᱵ ᱠᱟᱛᱮ ᱜᱮᱰᱮ ᱨᱮ ᱦᱟᱸᱜ ᱵᱤᱱ ᱥᱮᱴᱮᱨ ᱟᱠᱟᱱᱟ᱾ ᱦᱚᱸ, ᱴᱷᱤᱠ ᱜᱮᱭᱟ, ᱚᱱᱟ ᱟᱹᱰᱤ ᱱᱟᱯᱟᱭ ᱠᱟᱛᱷᱟ ᱜᱮ᱾ ᱟᱪᱪᱷᱟ, ᱟᱨᱦᱚᱸ ᱢᱮᱱᱟᱭ ᱛᱟᱵᱚᱱᱟ ᱱᱩᱭ ᱫᱚ ᱮᱠ ᱱᱚᱢᱵᱚᱨ ᱠᱚᱲᱟ, ᱯᱩᱨᱟᱹ ᱠᱟᱨᱛᱤᱠ ᱛᱟᱵᱚᱱ ᱦᱟᱸᱜ, ᱩᱱᱤ ᱢᱟ ᱰᱟᱭᱵᱚᱨ ᱠᱚᱲᱟ ᱠᱟᱱᱟ, ᱵᱩᱡᱷᱟᱹᱣ, ᱡᱟᱦᱟᱸ ᱜᱟᱹᱰᱤ ᱪᱟᱹᱞᱩ ᱠᱟᱛᱮ ᱥᱮᱴᱮᱨ ᱠᱮᱫ ᱞᱮᱭᱟ, ᱟᱹᱰᱤ ᱪᱤᱱᱛᱟᱹ ᱨᱮᱱᱟᱜ ᱠᱟᱛᱷᱟ᱾ ᱚᱱᱟ ᱥᱟᱶᱛᱮ ᱢᱟᱱᱮ ᱠᱩᱥᱤ ᱨᱟᱹᱥᱠᱟᱹ ᱛᱮ ᱱᱟᱦᱟᱜ ᱡᱷᱚᱛᱚ ᱦᱚᱲ ᱢᱮᱥᱟ ᱠᱟᱛᱮ ᱜᱮ ᱱᱟᱦᱟᱜ ᱜᱮᱰᱮ ᱯᱷᱤᱥᱴᱤ ᱢᱟᱞᱮ ᱠᱚᱨᱟᱣᱮᱫᱼᱟ᱾ ᱥᱟᱶᱛᱮ ᱟᱹᱠᱤᱱ ᱦᱚᱸ ᱱᱚᱜᱼᱚᱭ ᱪᱮᱫ ᱠᱤᱱ ᱪᱤᱠᱟᱹᱭᱮᱫᱼᱟ ᱢᱟᱥᱮ, ᱱᱚᱜᱼᱚᱭ ᱨᱟᱹᱥᱩᱱ ᱠᱤᱱ ᱯᱩᱴᱩᱨᱮᱜᱼᱟ ᱱᱟᱦᱟᱜ, ᱥᱟᱶᱛᱮ ᱱᱚᱜᱼᱚᱭ ᱟᱨᱦᱚᱸ ᱯᱮᱸᱭᱟᱡᱽ ᱠᱚᱠᱤᱱ ᱜᱮᱫᱮᱜᱼᱟ, ᱦᱮᱸ ᱥᱮ᱾ ᱚᱠᱟ ᱞᱮᱠᱟ ᱠᱟᱨᱛᱤᱠ ᱵᱷᱟᱭ, ᱢᱟ ᱢᱤᱫ ᱵᱟᱨ ᱯᱚᱫ ᱠᱟᱛᱷᱟ ᱞᱟᱹᱭ ᱵᱤᱱ, ᱛᱮᱦᱮᱧᱟᱜ ᱯᱤᱥᱴᱤ ᱛᱟᱵᱚᱱ ᱚᱠᱟ ᱞᱮᱠᱟ, ᱡᱚᱢᱠᱟᱣᱟ ᱥᱮ ᱵᱟᱝᱟ? হ্যাঁ, এটা তো বাঙালিতে বলো না, কি কার্তিক ভাই, কি ফিস্টিটা হবে না নাই? হ্যাঁ, কেমন, ভালো হবে তো? ভালো হবে। ভালো হবে? হ্যাঁ। আচ্ছা, তাহলে এই যে আমরা যখন প্রোগ্রামতে আসি, সব দিন আমরা কি বলে, গেড়ে না? হাঁস, হাঁস। ᱦᱟᱸᱥ ᱜᱚᱞᱟ ᱯᱷᱤᱥᱴᱤ ᱠᱚᱨᱮ᱾ ᱵᱟᱲᱟᱭ ᱫᱟᱲᱮᱭᱟᱜ ᱠᱟᱱᱟ ᱯᱮ, ᱵᱮᱝᱜᱚᱞ ᱢᱟ ᱥᱚᱫᱚᱨ ᱯᱮ ᱵᱟᱲᱟᱭ ᱫᱟᱲᱮᱭᱟᱜ ᱜᱮᱭᱟ ᱵᱮᱝᱜᱚᱞᱤ ᱵᱷᱟᱥᱟ ᱢᱟ᱾ ᱟᱨ ᱚᱠᱟ ᱞᱮᱠᱟ, ᱵᱷᱟᱭ, ᱠᱤ ᱠᱮᱢᱚᱱ, ᱠᱤ ᱯᱷᱤᱥᱴᱤᱴᱟ ᱠᱮᱢᱚᱱ, ᱵᱷᱟᱞᱚ ᱦᱚᱵᱮ? ভালো হবে। হ্যাঁ? ᱟᱪᱪᱷᱟ, ᱟᱪᱪᱷᱟ, ᱟᱫᱚ ᱟᱹᱞᱤᱧ ᱦᱚᱸ ᱠᱟᱹᱡ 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 ᱦᱟᱸᱜ ᱵᱮᱝᱜᱚᱞ ᱨᱚᱲ ᱫᱚ ᱦᱟᱸᱜ ᱩᱱᱟᱹᱜ ᱵᱟᱹᱞᱤᱧ ᱵᱟᱲᱟᱭᱟ ᱛᱚ᱾ ᱟᱫᱚ ᱱᱩᱠᱤᱱ ᱵᱮᱝᱜᱚᱞ ᱰᱟᱭᱵᱚᱨ ᱠᱟᱱ ᱛᱟᱵᱚᱱᱟ ᱠᱤᱱ ᱱᱩᱭ ᱟᱨ ᱱᱟᱹᱭ ᱦᱟᱸᱜ᱾ ᱟᱪᱪᱷᱟ, ᱛᱳᱢᱟᱨ ᱱᱟᱢ ᱠᱤ ᱛᱚ ᱟᱢᱤ ᱛᱚ ᱡᱟᱱᱤ ᱱᱟᱭ? ᱢᱟᱱᱚᱥ, ᱢᱟᱱᱚᱥ᱾ ᱢᱟᱱᱚᱥ, ᱱᱩᱭ ᱫᱚ ᱢᱟᱱᱚᱥ ᱰᱟᱭᱵᱚᱨ ᱠᱟᱱ ᱛᱟᱵᱚᱱᱟ ᱦᱟᱸᱜ᱾ ᱜᱟᱹᱰᱤ ᱪᱟᱹᱞᱩ ᱨᱮ ᱯᱩᱨᱟᱹ ᱮᱠᱥᱯᱤᱨᱤᱭᱮᱱᱥ, ᱯᱩᱨᱟᱹ ᱮᱠ ᱱᱚᱢᱵᱚᱨ ᱠᱚᱲᱟ ᱠᱟᱱᱟᱭ᱾ ᱱᱚᱝᱠᱟ ᱜᱟᱹᱰᱤ ᱠᱤᱱ ᱪᱟᱹᱞᱩ ᱟᱹᱜᱩ ᱠᱮᱜᱼᱟ ᱧᱤᱫᱟᱹ ᱦᱚᱭ ᱨᱚᱠᱮᱴ ᱞᱮᱠᱟ᱾ ᱟᱫᱚ ᱚᱱᱟ ᱠᱷᱟᱹᱛᱤᱨ ᱜᱮ ᱦᱟᱸᱜ ᱵᱚᱥ ᱫᱚ ᱦᱟᱸᱜ ᱱᱤᱛ ᱦᱚᱸ ᱵᱟᱝ ᱥᱮᱴᱮᱨ ᱟᱠᱟᱱ ᱜᱮᱭᱟ ᱦᱟᱸᱜ᱾ ᱟᱞᱮ ᱫᱚᱞᱮ ᱥᱮᱴᱮᱨ ᱦᱩᱭ ᱠᱟᱱᱟ᱾ ᱟᱫᱚ ᱚᱱᱟ ᱢᱟᱲᱟᱝ ᱨᱮ ᱯᱩᱨᱟᱹ ᱞᱮ ᱯᱤᱥᱴᱤ ᱠᱟᱛᱮ ᱞᱮ ᱯᱩᱨᱟᱹ ᱞᱮ ᱱᱚᱰᱮ ᱡᱚᱢᱠᱟᱣ ᱦᱟᱛᱟᱲᱮᱜᱼᱟ, ᱦᱮᱸ ᱥᱮ᱾ ᱟᱨ ᱵᱞᱚᱜ ᱨᱮ ᱦᱟᱸᱜ ᱟᱨᱦᱚᱸ ᱠᱚᱱᱴᱤᱱᱤᱭᱩ ᱛᱟᱦᱮᱱ ᱛᱟᱵᱚᱱ ᱯᱮ, ᱱᱤᱭᱟᱹ ᱯᱚᱨᱮ ᱟᱨ ᱦᱟᱸᱜ ᱪᱮᱫ ᱵᱚᱱ ᱪᱤᱠᱟᱹᱭᱮᱜᱼᱟ᱾ ᱛᱚᱵᱮ ᱴᱷᱤᱠ ᱜᱮᱭᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱢᱤᱫᱴᱟᱝ ᱞᱚᱨᱤ ᱟᱨ ᱢᱤᱫᱴᱟᱝ ᱦᱟᱱᱟ ᱢᱤᱫᱴᱟᱝ ᱞᱚᱨᱤ᱾ ᱱᱚᱜᱼᱚ ᱱᱚᱣᱟ ᱥᱟᱢᱟᱱ ᱠᱚᱫᱚ ᱱᱟᱦᱟᱜ ᱯᱩᱨᱟᱹ ᱱᱚᱰᱮ ᱠᱷᱚᱱ ᱟᱱᱞᱳᱰ ᱩᱛᱟᱹᱨ ᱟᱠᱟᱱᱟ ᱦᱟᱸᱜ᱾ ᱱᱚᱜᱼᱚᱭ ᱛᱟᱨᱟ ᱯᱷᱞᱟᱴ ᱠᱚ ᱟᱨ ᱱᱚᱣᱟ ᱮᱸᱜᱮᱞ ᱠᱚ ᱱᱟᱦᱟᱜ ᱯᱩᱨᱟᱹ ᱱᱚᱣᱟ ᱫᱚ ᱟᱱᱞᱳᱰ ᱴᱷᱤᱠ ᱩᱛᱟᱹᱨ ᱟᱠᱟᱱᱟ᱾ ᱟᱨ ᱱᱚᱜᱼᱚ ᱱᱚᱣᱟ ᱫᱚᱯᱮ ᱧᱮᱞ ᱫᱟᱲᱮᱭᱟᱜ ᱠᱟᱱᱟ, ᱱᱚᱣᱟ ᱦᱩᱭᱩᱜ ᱠᱟᱱᱟ ᱠᱮᱨᱯᱚᱞ ᱛᱮ ᱱᱟᱦᱟᱜ ᱫᱟᱯᱟᱞ ᱟᱠᱟᱱᱟ᱾ ᱱᱚᱣᱟ ᱫᱚ ᱦᱩᱭᱩᱜ ᱠᱟᱱᱟ ᱪᱚ ᱢᱟᱭᱤᱠ ᱢᱮᱥᱤᱱ ᱠᱚ, ᱞᱟᱭᱤᱴ ᱢᱮᱥᱤᱱ ᱠᱚ, ᱡᱷᱚᱛᱚ ᱱᱟᱦᱟᱜ ᱱᱚᱣᱟ ᱫᱚ ᱟᱱᱞᱳᱰ ᱠᱟᱛᱮ ᱯᱩᱨᱟᱹ ᱫᱟᱯᱟᱞ ᱴᱷᱤᱠ ᱩᱛᱟᱹᱨ ᱟᱠᱟᱱᱟ᱾ ᱯᱩᱨᱟᱹ ᱱᱚᱣᱟ ᱫᱚ ᱥᱮᱯᱴᱤ ᱨᱮ ᱦᱟᱸᱜ ᱫᱚᱦᱚ ᱟᱠᱟᱱᱟ, ᱡᱮᱢᱛᱤ ᱡᱟᱦᱟᱱᱟᱜ ᱫᱟᱜ ᱠᱚ ᱮᱢᱟᱨᱡᱮᱱᱥᱤ ᱟᱞᱚ ᱵᱚᱞᱚᱣᱟᱜ ᱢᱟ, ᱚᱱᱟ ᱠᱷᱟᱹᱛᱤᱨ ᱦᱚᱭ ᱦᱤᱸᱥᱤᱫ ᱟᱞᱚ ᱵᱚᱞᱚᱣᱟᱜ ᱢᱟ, ᱚᱱᱟ ᱠᱷᱟᱹᱛᱤᱨ ᱱᱚᱣᱟ ᱫᱚ ᱯᱩᱨᱟᱹ ᱵᱚᱱ ᱴᱷᱤᱠ ᱴᱷᱟᱠ ᱵᱚᱱ ᱫᱚᱦᱚ ᱩᱛᱟᱹᱨ ᱟᱠᱟᱜᱼᱟ᱾ ᱟᱨ ᱱᱟᱦᱟᱜ ᱱᱚᱝᱠᱟ ᱜᱮ ᱯᱨᱳᱜᱨᱟᱢ ᱵᱚᱱ ᱚᱰᱚᱠᱚᱜ ᱥᱚᱢᱚᱭ ᱯᱩᱨᱟᱹ ᱟᱨᱦᱚᱸ ᱱᱚᱝᱠᱟ ᱵᱚᱱ ᱚᱴᱟᱠ ᱛᱮ ᱱᱟᱦᱟᱜ ᱟᱨᱦᱚᱸ ᱯᱨᱳᱜᱨᱟᱢ ᱵᱚᱱ ᱪᱟᱞᱟᱜᱼᱟ᱾ ᱟᱨ ᱱᱚᱜᱼᱚ ᱱᱚᱣᱟ ᱥᱟᱢᱟᱱ ᱠᱚ ᱱᱟᱦᱟᱜ ᱡᱷᱚᱛᱚ ᱱᱟᱦᱟᱜ ᱵᱚᱱ ᱞᱳᱰ ᱠᱟᱛᱮ ᱱᱟᱦᱟᱜ ᱱᱚᱣᱟ ᱞᱚᱨᱤ ᱨᱮᱜᱮ ᱱᱟᱦᱟᱜ ᱞᱳᱰ ᱠᱟᱛᱮ ᱱᱟᱦᱟᱜ ᱟᱨᱦᱚᱸ ᱤᱫᱤ ᱦᱩᱭᱩᱜᱼᱟ ᱱᱟᱦᱟᱜ᱾ ᱛᱚ ᱥᱟᱱᱟᱢ ᱠᱚ ᱤᱧ ᱪᱮᱫ ᱤᱧ ᱞᱟᱹᱭ ᱦᱚᱪᱚᱭᱮᱫᱼᱟ, ᱱᱩᱠᱩ ᱠᱚᱲᱟ ᱢᱟᱧ ᱧᱮᱞ ᱦᱚᱪᱚ ᱠᱮᱫ ᱯᱮ ᱛᱟᱵᱚᱱᱟ, ᱟᱨ ᱱᱩᱠᱩ ᱠᱚᱲᱟ ᱵᱟᱹᱠᱤ ᱵᱟᱫ ᱵᱟᱹᱠᱤ ᱵᱟᱯᱮ ᱧᱮᱞ ᱟᱠᱟᱫ ᱠᱚᱣᱟ, ᱱᱩᱠᱩ ᱪᱮᱫ ᱞᱮᱠᱟ ᱠᱚ ᱡᱚᱢ ᱠᱟᱜᱼᱟ᱾ ᱢᱟᱱᱮ ᱠᱟᱛᱷᱟ ᱫᱚ ᱱᱚᱣᱟ ᱠᱟᱱᱟ, ᱟᱵᱚ ᱠᱚᱢᱟ ᱦᱟᱸᱜ ᱠᱟᱛᱷᱟ ᱦᱩᱭᱩᱜ ᱠᱟᱱᱟ, ᱟᱹᱛᱩ ᱫᱤᱥᱚᱢ ᱠᱚᱨᱮ ᱢᱟ ᱵᱟᱵᱚᱱ ᱥᱚᱦᱨᱟᱭ ᱫᱟᱲᱮᱭᱟᱜ ᱠᱟᱱᱟ᱾ ᱟᱫᱚ ᱡᱟᱛᱨᱟ ᱨᱮᱜᱮ ᱵᱚᱱ ᱛᱟᱦᱮᱱᱟ, ᱦᱚᱲ ᱜᱮᱠᱚ ᱥᱚᱦᱨᱟᱭᱟ, ᱚᱱᱟ ᱠᱚᱨᱮ ᱜᱮᱵᱚᱱ ᱯᱨᱳᱜᱨᱟᱢ ᱟᱹᱜᱩᱭᱮᱫᱼᱟ ᱱᱤᱭᱟᱹ ᱵᱷᱤᱛᱤᱨ ᱢᱟ᱾ ᱟᱫᱚ ᱱᱩᱠᱩ ᱠᱚᱲᱟ ᱠᱚ ᱪᱮᱫ ᱠᱚ ᱪᱤᱠᱟᱹ ᱟᱠᱟᱫ, ᱢᱟᱱᱮ ᱠᱟᱛᱷᱟ ᱦᱩᱭᱩᱜ ᱠᱟᱱᱟ, ᱥᱚᱦᱨᱟᱭ ᱠᱟᱹᱡ ᱠᱚ ᱢᱟᱱᱟᱣ ᱧᱚᱜᱮᱫ ᱛᱟᱵᱚᱱᱟ, ᱵᱩᱡᱷᱟᱹᱣ ᱥᱮ᱾ ᱚᱱᱟ ᱠᱷᱟᱹᱛᱤᱨ ᱤᱧ ᱱᱩᱠᱩ ᱠᱚᱴᱷᱮᱱ ᱢᱟᱱᱮ ᱪᱮᱫ ᱤᱧ ᱞᱟᱹᱭᱟ, ᱱᱩᱠᱩ ᱧᱮᱞ ᱛᱮᱦᱚᱸ ᱫᱚᱢᱮ ᱨᱟᱹᱥᱠᱟᱹᱧ ᱵᱩᱡᱷᱟᱹᱣᱟ, ᱡᱮᱦᱮᱛᱩ ᱥᱚᱦᱨᱟᱭ ᱢᱟᱱᱟᱣ ᱯᱟᱨᱴᱤ ᱨᱮ ᱚᱠᱟ ᱞᱮᱠᱟ, ᱡᱟᱦᱟᱸ ᱞᱮᱠᱟ ᱥᱚᱦᱨᱟᱭ ᱫᱚ ᱢᱤᱫᱴᱟᱝ ᱯᱚᱨᱚᱵᱽ, ᱡᱷᱚᱛᱚ ᱦᱚᱲᱟᱜ ᱢᱤᱫᱴᱤᱡ ᱯᱚᱨᱚᱵᱽ ᱢᱟᱱᱟᱣ ᱨᱮᱱᱟᱜ ᱚᱫᱷᱤᱠᱟᱨ ᱢᱮᱱᱟᱜᱼᱟ᱾ ᱟᱪᱪᱷᱟ, ᱵᱟᱹᱡᱩᱱ ᱵᱷᱟᱹᱭ, ᱦᱮᱸ᱾ ᱚᱠᱟ ᱞᱮᱠᱟ? ᱤᱧ ᱚᱱᱛᱮ ᱠᱷᱚᱱᱤᱧ ᱟᱸᱡᱚᱢᱮᱫᱼᱟ, ᱟᱹᱰᱤ ᱡᱳᱨ ᱥᱚᱦᱨᱟᱭ ᱵᱤᱱ ᱥᱮᱨᱮᱧᱮᱫ ᱛᱟᱦᱮᱸᱫ ᱟᱨ ᱜᱟᱢᱪᱷᱟ ᱠᱚᱵᱤᱱ ᱚᱱᱠᱟ ᱵᱤᱱ ᱦᱩᱨᱞᱟᱹ ᱟᱹᱜᱩᱭᱮᱫ ᱛᱟᱦᱮᱸᱫ᱾ ᱦᱮᱸ, ᱢᱟᱱᱮ ᱥᱟᱱᱟᱢ ᱜᱮ ᱡᱚᱦᱟᱨ, ᱟᱹᱞᱤᱧ ᱜᱮ ᱵᱟᱹᱡᱩᱱ ᱥᱚᱨᱮᱱ᱾ ᱦᱳᱭ᱾ ᱟᱫᱚ ᱡᱟᱦᱟᱸ ᱠᱚ ᱢᱮᱛᱟᱜ ᱠᱟᱱᱟ ᱥᱚᱦᱨᱟᱭ ᱞᱮᱠᱟᱱ ᱫᱤᱱ ᱦᱚᱸ ᱵᱟᱞᱮ ᱥᱚᱦᱨᱟᱭ ᱫᱟᱲᱮᱭᱟᱫᱟ᱾ ᱦᱳᱭ᱾ ᱟᱫᱚ ᱠᱮᱢᱯ ᱦᱮᱡ ᱠᱟᱛᱮ ᱞᱮ ᱥᱚᱦᱨᱟᱭ ᱧᱚᱜᱚᱜᱼᱟ ᱟᱫᱚ᱾ ᱦᱳᱭ᱾ ᱢᱟᱱᱮ ᱡᱟᱦᱟᱸ ᱜᱮ, ᱢᱟᱱᱮ ᱥᱚᱦᱨᱟᱭ ᱢᱟ ᱪᱟᱵᱟ ᱟᱠᱟᱱᱟ, ᱥᱚᱦᱨᱟᱭ ᱵᱟᱞᱮ ᱥᱮᱨᱮᱧ ᱫᱟᱲᱮᱭᱟᱜᱼᱟ ᱥᱚᱦᱨᱟᱭ ᱢᱟ᱾ ᱦᱳᱭ᱾ ᱡᱟᱦᱟᱸ ᱠᱚ ᱵᱟᱞᱮ ᱛᱟᱦᱟᱨ ᱫᱟᱲᱮᱭᱟᱜᱼᱟ᱾ ᱦᱳᱭ᱾ ᱟᱫᱚ ᱡᱟᱦᱟᱸ ᱠᱚ ᱢᱮᱱᱟ ᱥᱮ, ᱵᱟᱥᱠᱮᱭᱟᱜ ᱜᱮ ᱡᱟᱦᱟᱸ ᱜᱮᱞᱮ ᱟᱸᱡᱚᱢ ᱧᱚᱜ ᱟᱯᱮᱭᱟ ᱟᱫᱚ᱾ ᱦᱳᱭ, ᱦᱳᱭ᱾ ᱚᱱᱟ ᱜᱮᱞᱮ ᱞᱟᱹᱭᱟ ᱟᱞᱮ ᱫᱚ᱾ ᱦᱳᱭ᱾ ᱢᱟᱱᱮ ᱥᱟᱶᱛᱮ ᱟᱯᱮᱭᱟᱜ ᱥᱚᱦᱨᱟᱭ ᱢᱟ ᱵᱟᱞᱮ ᱧᱮᱞ, ᱟᱞᱮᱭᱟᱜ ᱥᱚᱦᱨᱟᱭ ᱦᱚᱸ ᱠᱟᱹᱡ ᱧᱮᱞ ᱧᱚᱜ ᱛᱟᱵᱚᱱ ᱯᱮ, ᱚᱠᱟ ᱞᱮᱠᱟ ᱞᱮ ᱥᱚᱦᱨᱟᱭᱚᱜ ᱠᱟᱱᱟ᱾ ᱢᱟ, ᱵᱟᱹᱡᱩᱱ, ᱚᱠᱟ ᱞᱮᱠᱟ ᱵᱤᱱ ᱥᱮᱨᱮᱧᱮᱫ ᱛᱟᱦᱮᱸᱫ ᱚᱱᱮ? ᱚ ᱦᱚᱸ᱾ ᱚᱱᱟ ᱥᱮᱨᱮᱧ ᱚᱠᱟ ᱞᱮᱠᱟ ᱢᱟᱥᱮ? ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱢᱟ, ᱦᱮᱸ᱾ ᱦᱚᱞᱟ ᱫᱚᱞᱮ ᱥᱟᱹᱨᱫᱤᱭᱟᱠᱟᱱ, ᱛᱮᱦᱮᱧ ᱫᱚᱞᱮ ᱵᱟᱥᱠᱮ ᱟᱠᱟᱱ᱾ ᱵᱟᱦᱟ ᱛᱟᱺᱜᱤ ᱛᱟᱨᱟᱭ ᱯᱮ᱾ ᱦᱚᱞᱟ ᱫᱚᱞᱮ ᱥᱟᱹᱨᱫᱤᱭᱟᱠᱟᱱ, ᱛᱮᱦᱮᱧ ᱵᱟᱦᱟ, ᱛᱮᱦᱮᱧ ᱫᱚᱞᱮ ᱵᱟᱥᱠᱮ ᱟᱠᱟᱱ᱾ ᱵᱟᱦᱟ, ᱛᱮᱦᱮᱧ ᱫᱚᱞᱮ ᱵᱟᱥᱠᱮ ᱟᱠᱟᱱ᱾ ᱟᱹᱰᱤ ᱮᱴᱟᱜ ᱡᱚᱢᱠᱟᱣ, ᱢᱟᱱᱮ ᱡᱟᱛᱨᱟ ᱯᱟᱹᱴᱤ ᱛᱤᱥ ᱦᱚᱸ ᱱᱚᱝᱠᱟ ᱡᱚᱢᱠᱟᱣ ᱵᱟᱹᱧ ᱧᱮᱞ ᱞᱮᱫᱟ᱾ ᱦᱤᱨᱟᱹ ᱥᱟᱜᱚᱨ ᱦᱮᱡ ᱠᱟᱛᱮ ᱱᱚᱝᱠᱟ ᱡᱚᱢᱠᱟᱣ ᱤᱧ ᱵᱩᱡᱷᱟᱹᱣ ᱠᱮᱜᱼᱟ᱾ ᱳ, ᱠᱚᱲᱟᱢ ᱠᱚ ᱠᱷᱟᱹᱞᱤ ᱚᱠᱟ ᱞᱮᱠᱟ ᱪᱚᱧ ᱵᱩᱡᱷᱟᱹᱣ ᱪᱟᱵᱟ ᱠᱮᱜᱼᱟ᱾ ᱢᱟᱱᱮ ᱡᱟᱛᱨᱟ ᱯᱟᱹᱴᱤ ᱱᱚᱝᱠᱟ ᱦᱚᱸ ᱢᱤᱫ ᱫᱤᱱ ᱡᱚᱢᱠᱟᱣ ᱨᱮᱱᱟᱜ ᱥᱩᱡᱳᱜᱽ ᱧᱟᱢᱚᱜᱼᱟ ᱢᱮᱱᱛᱮ ᱤᱧ ᱪᱤᱱᱛᱟᱹ ᱦᱚᱸ ᱵᱟᱹᱧ ᱪᱤᱱᱛᱟᱹ ᱵᱷᱟᱵᱽᱱᱟ ᱞᱮᱫᱼᱟ᱾ ᱥᱮ ᱜᱳᱵᱤᱱᱫᱚ ᱵᱷᱟᱭ, ᱪᱮᱫ ᱵᱤᱱ ᱞᱟᱹᱭᱟ? ᱚᱱᱟ ᱢᱟ ᱠᱟᱛᱷᱟ ᱠᱟᱱ ᱜᱮᱭᱟ᱾ ᱢᱟᱱᱮ ᱟᱞᱮ ᱦᱚᱸ ᱢᱟᱱᱮ ᱪᱮᱫ ᱦᱚᱲ ᱜᱮᱞᱮ ᱥᱚᱦᱨᱟᱭ ᱦᱚᱪᱚ ᱠᱮᱫ ᱠᱚᱣᱟ, ᱟᱞᱮ ᱥᱚᱦᱨᱟᱭ ᱨᱮᱱᱟᱜ ᱥᱩᱡᱳᱜᱽ ᱵᱟᱝ ᱛᱟᱦᱮᱸ ᱠᱟᱱᱟ᱾ ᱛᱚ ᱛᱮᱦᱮᱧ ᱱᱟᱦᱟᱜ ᱱᱚᱜᱼᱚ ᱱᱚᱝᱠᱟ ᱜᱮ ᱱᱚᱰᱮ ᱞᱮ ᱥᱚᱦᱨᱟᱭᱚᱜ ᱠᱟᱱᱟ᱾ ᱥᱟᱶᱛᱮ ᱱᱚᱜᱼᱚᱭ ᱯᱷᱤᱥᱴᱤ ᱠᱚᱢᱟ, ᱜᱮᱰᱮ ᱯᱷᱤᱥᱴᱤ ᱢᱟ ᱠᱚᱨᱟᱣ ᱦᱩᱭᱩᱜ ᱠᱟᱱᱟ, ᱚᱱᱟ ᱥᱟᱶᱛᱮ ᱥᱚᱦᱨᱟᱭ ᱠᱚ ᱯᱩᱨᱟᱹ ᱢᱟᱱᱟᱣ ᱩᱛᱟᱹᱨ ᱦᱩᱭᱩᱜ ᱠᱟᱱᱟ᱾ ᱟᱨ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱚᱠᱚᱭ ᱚᱠᱟ ᱞᱮᱠᱟ ᱯᱮ ᱵᱩᱡᱷᱟᱹᱣᱮᱫᱼᱟ, ᱠᱤᱪᱷᱩ ᱠᱚᱢᱮᱱᱴ ᱠᱟᱛᱮ ᱫᱚ ᱱᱟᱦᱟᱜ ᱞᱟᱹᱭ ᱛᱟᱵᱚᱱ ᱯᱮ, ᱜᱟᱱᱚᱜ ᱠᱟᱱᱟ ᱥᱮ ᱵᱟᱝ ᱜᱟᱱᱚᱜ, ᱜᱟᱱᱚᱜ ᱠᱟᱱ ᱨᱮᱦᱚᱸ ᱠᱚᱢᱮᱱᱴ ᱯᱮ, ᱵᱟᱝ ᱜᱟᱱᱚᱜ ᱠᱟᱱ ᱨᱮᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱪᱮᱫ ᱞᱮᱠᱟ ᱞᱮᱠᱷᱟᱱ ᱪᱮᱫ ᱞᱮᱠᱟ ᱠᱚ ᱜᱟᱱᱚᱜᱼᱟ᱾ ᱛᱚᱵᱮ ᱴᱷᱤᱠ ᱜᱮᱭᱟ, ᱠᱚᱲᱟ ᱠᱚ ᱟᱨ ᱪᱮᱫ ᱢᱤᱫ ᱵᱟᱨ ᱢᱟ ᱞᱟᱹᱭ ᱛᱟᱞᱟᱝ ᱢᱮ, ᱢᱤᱫ ᱵᱟᱨ ᱠᱟᱛᱷᱟ ᱡᱟᱦᱟᱱᱟᱜ ᱜᱮ᱾ ᱪᱮᱫ ᱮᱢ ᱞᱟᱹᱭᱟ? ᱟᱞᱮ ᱢᱟ ᱮᱴᱟᱜ ᱨᱮᱢᱟ ᱟᱹᱛᱩ ᱠᱚᱨᱮ ᱢᱟ ᱵᱟᱞᱮ ᱥᱚᱨᱦᱟᱭ ᱫᱟᱲᱮᱭᱟᱜ ᱠᱟᱱᱟ᱾ ᱟᱫᱚ ᱪᱮᱫ ᱮᱢ ᱪᱤᱠᱟᱹᱭᱟ? ᱱᱚᱰᱮ ᱨᱮᱦᱚᱸ ᱥᱚᱨᱦᱟᱭ ᱨᱮᱭᱟᱜ ᱨᱟᱹᱥᱠᱟᱹ ᱦᱩᱭᱩᱜᱼᱟ᱾ ᱦᱳᱭ, ᱥᱮ ᱢᱟᱱᱮ, ᱪᱮᱫ? ᱦᱳᱭ, ᱪᱮᱫᱟᱜ ᱱᱤᱦᱟᱹᱛ ᱟᱫᱚ ᱟᱯᱱᱟᱨ ᱨᱮᱱ ᱢᱟ ᱜᱟᱹᱭ ᱰᱟᱝᱨᱟ ᱠᱟᱛᱮ ᱢᱟ ᱵᱟᱵᱚᱱ ᱨᱟᱹᱥᱠᱟᱹ ᱫᱟᱲᱮᱭᱟᱜ ᱠᱟᱱᱟ᱾ ᱵᱟᱝᱟ᱾ ᱟᱫᱚ ᱜᱮᱰᱮ ᱠᱟᱛᱮ ᱵᱚᱱ ᱨᱟᱹᱥᱠᱟᱹᱜᱼᱟ ᱟᱵᱚ᱾ ᱨᱟᱹᱥᱠᱟᱹᱭᱟ᱾ ᱟᱹᱰᱤ ᱮᱴᱟᱜ ᱜᱮ ᱫᱚ᱾ ᱮᱴᱟᱜ ᱜᱮ ᱡᱚᱢᱠᱟᱣ ᱢᱟᱱᱮ, ᱚᱠᱚᱭ ᱦᱚᱲ ᱫᱚᱠᱚ ᱞᱟᱹᱭᱟ, ᱰᱟᱝᱨᱤ ᱠᱟᱰᱟ ᱥᱩᱨ ᱨᱮ ᱞᱟᱹᱵᱷᱟᱜ, ᱞᱟᱹᱵᱷᱟᱜ, ᱫᱩᱲᱟᱹ, ᱫᱩᱲᱟᱹ᱾ ᱛᱚ ᱟᱵᱚ ᱫᱚ ᱱᱩᱠᱩ ᱜᱚᱡ ᱜᱮᱰᱮ ᱥᱟᱢᱱᱟ ᱨᱮᱵᱚ ᱞᱟᱹᱭᱟ, ᱞᱟᱹᱵᱷᱟᱜ, ᱫᱩᱲᱟᱹ, ᱫᱩᱲᱟᱹ᱾ ᱢᱤᱢᱤᱫᱴᱟᱝ ᱠᱚᱲᱟ ᱦᱚᱸ ᱱᱚᱝᱠᱟ ᱢᱮᱱᱟᱜ ᱠᱚᱣᱟ ᱵᱚᱭᱦᱟ, ᱪᱤᱱᱛᱟᱹ ᱛᱮᱦᱚᱸ ᱵᱟᱹᱵᱤᱱ ᱪᱤᱱᱛᱟᱹ ᱫᱟᱲᱮᱭᱟᱜᱼᱟ, ᱢᱤᱫᱴᱤᱡ ᱱᱚᱝᱠᱟ ᱦᱚᱸ ᱢᱤᱫᱴᱟᱝ ᱢᱚᱪᱟ ᱠᱷᱚᱱ ᱨᱚᱲ ᱚᱰᱚᱠᱚᱜᱼᱟ ᱟᱨ ᱱᱚᱝᱠᱟ ᱨᱟᱹᱥᱠᱟᱹ ᱠᱚᱲᱟ ᱦᱚᱸ ᱢᱮᱱᱟᱜ ᱠᱚᱣᱟ ᱢᱮᱱᱛᱮ᱾ ᱟᱪᱪᱷᱟ, ᱴᱷᱤᱠ ᱜᱮᱭᱟ, ᱛᱚᱵᱮ ᱟᱨᱦᱚᱸ ᱦᱟᱸᱜ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨᱦᱚᱸ ᱚᱠᱟ ᱞᱮᱠᱟ ᱡᱚᱢ ᱥᱚᱢᱚᱭ ᱱᱟᱦᱟᱜ ᱵᱚᱱ ᱡᱚᱢᱠᱟᱣᱮᱜᱼᱟ, ᱚᱱᱟ ᱢᱟ ᱦᱟᱸᱜ ᱪᱮᱫ ᱪᱚᱧ ᱯᱚᱨᱚᱠᱮ ᱟᱨᱦᱚᱸ ᱟᱹᱰᱤ ᱮᱴᱟᱜ ᱜᱮ ᱱᱟᱦᱟᱜ᱾ ᱛᱚᱵᱮ ᱴᱷᱤᱠ ᱜᱮᱭᱟ, ᱥᱟᱱᱟᱢ ᱠᱚ ᱠᱚᱱᱴᱤᱱᱤᱭᱩ ᱱᱚᱣᱟ ᱵᱞᱚᱜ ᱨᱮᱫᱚ ᱱᱤᱦᱟᱹᱛᱤ ᱛᱟᱦᱮᱱ ᱛᱟᱵᱚᱱ ᱯᱮ᱾